ᱱᱟᱣᱟ ᱠᱟᱛᱷᱟ ᱟᱯᱮ ᱛᱷᱚᱲᱟ ᱵᱤᱪᱟᱹᱨ ᱫᱚᱨᱠᱟᱨ᱾ ᱚᱱᱟ ᱫᱚ ᱱᱚᱣᱟ ᱠᱟᱱᱟ, ᱥᱟᱞᱠᱷᱟᱱ ᱢᱩᱨᱢᱩ ᱪᱮᱫᱟᱜ ᱮ ᱵᱷᱮᱜᱟᱨ ᱜᱮᱭᱟ, ᱚᱱᱟ ᱛᱷᱚᱲᱟᱧ ᱵᱩᱡᱷᱟᱹᱣ ᱯᱮ ᱠᱟᱱᱟ᱾ ᱪᱮᱫ ᱠᱚᱭ ᱡᱤᱛᱠᱟᱹᱨ ᱠᱮᱜᱼᱟ, ᱚᱱᱟ ᱫᱚ ᱴᱷᱤᱠ ᱜᱮᱭᱟ, ᱞᱮᱠᱤᱱ ᱵᱟᱭ ᱡᱤᱛᱠᱟᱹᱨ ᱟᱠᱟᱫ ᱨᱮᱦᱚᱸ ᱱᱩᱭ ᱪᱮᱫᱟᱜ ᱵᱟᱹᱠᱤ ᱡᱮᱛᱮ ᱟᱹᱫᱤᱵᱟᱹᱥᱤ ᱱᱮᱛᱟ ᱠᱷᱚᱡ ᱮ ᱵᱷᱮᱜᱟᱨ ᱜᱮᱭᱟ, ᱚᱱᱟ ᱨᱮᱭᱟᱜ ᱤᱧ ᱢᱤᱫ ᱵᱟᱨ ᱠᱟᱛᱷᱟ ᱟᱯᱮᱧ ᱵᱩᱡᱷᱟᱹᱣ ᱯᱮ ᱠᱟᱱᱟ, ᱟᱯᱮ ᱵᱩᱡᱷᱟᱹᱣ ᱯᱮ᱾ ᱞᱤᱰᱟᱨ ᱠᱚᱦᱚᱸ ᱩᱱᱟᱹᱜ ᱵᱟᱯᱮ ᱵᱩᱡᱷᱟᱹᱣ ᱫᱟᱲᱮᱭᱟᱜᱼᱟ᱾ ᱚᱱᱟ ᱫᱚ ᱱᱚᱣᱟ ᱠᱟᱱᱟ ᱡᱮ ᱟᱵᱚ ᱛᱟᱞᱟᱨᱮ ᱟᱹᱰᱤ ᱜᱟᱱ ᱟᱹᱫᱤᱵᱟᱹᱥᱤ ᱥᱟᱢᱟᱡᱤᱠ ᱥᱚᱝᱜᱚᱴᱷᱚᱱ ᱟᱨ ᱚᱱᱟ ᱨᱮᱱ ᱟᱹᱭᱩᱨᱤᱭᱟᱹ, ᱚᱱᱟᱨᱮ ᱯᱚᱱᱰᱤᱛ ᱨᱚᱜᱷᱩᱱᱟᱛᱷ ᱢᱩᱨᱢᱩ ᱦᱚᱸ ᱢᱮᱱᱟᱭᱟ, ᱪᱮᱫ ᱠᱚ ᱞᱟᱹᱭ ᱠᱮᱜᱼᱟ? ᱟᱵᱚ ᱫᱚ ᱱᱚᱱ ᱯᱚᱞᱤᱴᱤᱠᱟᱞ, ᱱᱤᱛ ᱦᱚᱸᱠᱚ ᱞᱟᱹᱭᱮᱜᱼᱟ᱾ ᱥᱟᱞᱠᱷᱟᱱ ᱢᱩᱨᱢᱩᱭ ᱢᱮᱱ ᱠᱮᱜᱼᱟ, ᱦᱚᱲ ᱡᱩᱢᱤᱫ ᱯᱞᱟᱥ ᱵᱷᱳᱴ ᱡᱩᱢᱤᱫ ᱢᱟᱱᱮ ᱡᱤᱛᱠᱟᱹᱨ᱾ ᱛᱚ ᱡᱟᱦᱟᱸᱭ ᱦᱚᱲ ᱱᱤᱛ ᱦᱚᱸ ᱱᱚᱱ ᱯᱚᱞᱤᱴᱤᱠᱟᱞ ᱮ ᱢᱮᱱᱟ, ᱚᱞ ᱯᱟᱲᱦᱟᱣ ᱠᱟᱛᱮ, ᱱᱤᱛᱭᱟᱱᱚᱱᱫ ᱦᱮᱢᱵᱨᱚᱢ ᱢᱟᱭ ᱜᱚᱡ ᱮᱱᱟ, ᱟᱢᱮᱨᱤᱠᱟ ᱨᱮ ᱯᱟᱲᱦᱟᱣ ᱞᱮᱫ, ᱟᱫᱚ ᱪᱮᱫ ᱮ ᱯᱟᱲᱦᱟᱣ ᱠᱮᱜᱼᱟ? ᱛᱚ ᱥᱟᱞᱠᱷᱟᱱ ᱢᱩᱨᱢᱩ ᱱᱚᱱ ᱯᱚᱞᱤᱴᱤᱠᱟᱞ ᱮ ᱢᱮᱱᱮᱜᱼᱟ, ᱵᱟᱝᱜᱮ, ᱵᱷᱟᱨᱚᱛ ᱨᱮᱭᱟᱜ ᱜᱚᱱᱚᱛᱟᱱᱛᱨᱤᱠ ᱵᱮᱵᱚᱥᱛᱷᱟ ᱨᱮᱫᱚ ᱨᱟᱡᱽᱱᱤᱛᱤᱠ ᱯᱨᱚᱠᱨᱤᱭᱟ ᱛᱮᱜᱮ ᱡᱩᱲᱩᱢ ᱧᱟᱢᱟ᱾ ᱱᱚᱜᱼᱚ ᱱᱚᱣᱟ ᱠᱟᱱᱟ ᱡᱮᱛᱮ ᱠᱷᱚᱡ ᱤᱢᱯᱚᱨᱴᱮᱱᱴ ᱠᱟᱛᱷᱟ᱾ ᱟᱸᱡᱚᱢ ᱠᱮᱫᱟ ᱵᱚᱱ ᱡᱮᱰᱤᱯᱤ ᱨᱮᱱ ᱯᱨᱚᱛᱤᱥᱴᱷᱟᱛᱟ, ᱥᱮᱸᱜᱮᱞ ᱚᱵᱷᱤᱡᱟᱱ ᱨᱮᱱ ᱯᱨᱮᱥᱤᱰᱮᱱᱴ ᱢᱟᱱᱚᱛᱟᱱ ᱥᱟᱞᱠᱷᱟᱱ ᱢᱩᱨᱢᱩ ᱜᱚᱢᱠᱮᱭᱟᱜ ᱢᱚᱪᱟ ᱠᱷᱚᱱ᱾ ᱜᱚᱴᱟ ᱫᱷᱟᱹᱨᱛᱤᱯᱩᱨᱤ ᱨᱮᱱ ᱥᱟᱱᱛᱟᱲ ᱟᱹᱫᱤᱵᱟᱹᱥᱤ ᱠᱷᱚᱱ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱫᱚ ᱪᱮᱫᱟᱜ ᱮ ᱵᱷᱮᱜᱟᱨ ᱜᱮᱭᱟ, ᱱᱚᱜᱼᱚ ᱱᱚᱣᱟ ᱠᱟᱛᱷᱟ ᱟᱡᱟᱜ ᱵᱚᱠᱛᱚᱵᱚ ᱛᱟᱞᱟᱛᱮᱭ ᱞᱟᱹᱭ ᱥᱚᱫᱚᱨ ᱠᱮᱫᱟ᱾ ᱟᱡᱟᱜ ᱩᱯᱨᱩᱢ ᱮᱢ ᱪᱟᱞᱟᱣ ᱠᱟᱛᱮ ᱡᱟᱦᱟᱸ ᱠᱟᱛᱷᱟ ᱠᱚᱭ ᱞᱟᱹᱭ ᱠᱮᱫᱟ, ᱥᱩᱫᱷᱩ ᱦᱩᱭᱩᱜ ᱠᱟᱱᱟ ᱵᱷᱟᱨᱚᱛᱵᱚᱨᱥᱚ ᱨᱮᱜᱮ ᱵᱟᱝ, ᱜᱚᱴᱟ ᱫᱷᱟᱹᱨᱛᱤᱯᱩᱨᱤ ᱨᱮ ᱟᱭᱢᱟ ᱜᱟᱛᱮ ᱜᱟᱶᱛᱟ ᱥᱟᱢᱟᱡᱤᱠ ᱥᱚᱝᱜᱚᱴᱷᱚᱱ ᱵᱮᱨᱮᱫ ᱨᱟᱠᱟᱵ ᱟᱠᱟᱱᱟ᱾ ᱚᱱᱟ ᱥᱚᱝᱜᱚᱴᱷᱚᱱ ᱠᱚ ᱥᱮ ᱚᱱᱟ ᱥᱚᱝᱜᱚᱴᱷᱚᱱ ᱨᱮᱱ ᱟᱹᱭᱩᱨᱤᱭᱟᱹ ᱠᱚ, ᱚᱱᱟ ᱥᱟᱶᱛᱮ ᱯᱚᱱᱰᱤᱛ ᱨᱚᱜᱷᱩᱱᱟᱛᱷ ᱢᱩᱨᱢᱩ ᱦᱚᱸᱭ ᱧᱩᱢ ᱦᱟᱞᱟᱝ ᱠᱮᱫᱮᱭᱟ᱾ ᱩᱱᱠᱩ ᱥᱟᱱᱟᱢ ᱠᱚᱜᱮ ᱠᱚ ᱞᱟᱹᱭᱫᱟ ᱱᱚᱱ ᱯᱚᱞᱤᱴᱤᱠᱮᱞ, ᱚᱨᱟᱡᱽᱱᱳᱭᱛᱤᱠ ᱥᱚᱝᱜᱚᱴᱷᱚᱱ᱾ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱫᱚ ᱪᱮᱫ ᱮ ᱞᱟᱹᱭᱫᱟ? ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱱᱚᱱ ᱯᱚᱞᱤᱴᱤᱠᱮᱞ ᱮ ᱞᱟᱹᱭᱫᱟ? ᱵᱟᱝ᱾ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱫᱚ ᱱᱮᱜᱼᱮ ᱱᱤᱭᱟᱹ ᱠᱟᱛᱷᱟᱭ ᱞᱟᱹᱭᱫᱟ, ᱦᱚᱲ ᱡᱩᱢᱤᱫ ᱯᱞᱟᱥ ᱵᱷᱳᱴ ᱡᱩᱢᱤᱫ ᱥᱚᱢᱟᱱ ᱡᱤᱛᱠᱟᱹᱨ᱾ ᱨᱟᱡᱽᱱᱤᱛᱤ ᱠᱷᱚᱱ ᱜᱮ ᱡᱩᱲᱩ ᱧᱟᱢᱚᱜᱼᱟ ᱡᱮ ᱱᱚᱣᱟ ᱵᱷᱟᱨᱚᱛᱵᱚᱨᱥᱚ ᱫᱚ ᱜᱚᱱᱚᱛᱟᱱᱛᱨᱤᱠ ᱫᱤᱥᱚᱢ, ᱱᱚᱰᱮ ᱫᱚ ᱥᱟᱱᱟᱢᱟᱜ ᱜᱮ ᱨᱟᱡᱽᱱᱤᱛᱤ ᱛᱟᱞᱟ ᱛᱮᱜᱮ ᱥᱚᱢᱵᱷᱚᱵ᱾ ᱨᱟᱡᱽᱱᱤᱛᱤ ᱵᱟᱠᱷᱨᱟ ᱛᱮ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱡᱟᱦᱟᱸ ᱵᱚᱠᱛᱚᱵᱵᱚ ᱠᱚᱭ ᱫᱚᱦᱚ ᱟᱠᱟᱫᱟ ᱥᱮ ᱵᱚᱠᱛᱚᱵᱵᱚ ᱠᱚᱭ ᱯᱟᱥᱱᱟᱣ ᱟᱠᱟᱫᱟ, ᱥᱳᱥᱟᱞ ᱢᱤᱰᱤᱭᱟ ᱨᱮᱱᱟᱜ ᱫᱚᱣᱞᱚᱛ ᱛᱮ ᱱᱤᱛ ᱫᱷᱟᱹᱵᱤᱡ ᱛᱮ ᱥᱟᱱᱟᱢ ᱠᱚᱜᱮ ᱵᱚᱱ ᱟᱸᱡᱚᱢ ᱟᱠᱟᱫᱟ ᱥᱮᱵᱚᱱ ᱵᱟᱲᱟᱭ ᱟᱠᱟᱫᱟ᱾ ᱜᱚᱴᱟ ᱫᱤᱥᱚᱢ ᱨᱮᱱ ᱥᱟᱱᱛᱟᱲ ᱟᱹᱫᱤᱵᱟᱹᱥᱤ ᱠᱚᱴᱷᱮᱱ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱫᱚ ᱪᱮᱫ ᱮ ᱱᱮᱦᱚᱨ ᱮᱫᱟ? ᱪᱮᱫ ᱫᱟᱹᱵᱤ ᱫᱚ ᱥᱟᱢᱟᱝ ᱨᱮ ᱫᱚᱦᱚ ᱠᱟᱛᱮ ᱜᱚᱴᱟ ᱫᱤᱥᱚᱢ ᱨᱮᱱ ᱥᱟᱱᱛᱟᱲ ᱟᱹᱫᱤᱵᱟᱹᱥᱤ ᱠᱚ ᱡᱩᱢᱤᱫ ᱨᱮᱱᱟᱜ ᱠᱟᱛᱷᱟᱭ ᱞᱟᱹᱭ ᱮᱫᱟ? ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱞᱟᱹᱭ ᱮᱫᱟᱭ, ᱦᱚᱲ ᱡᱩᱢᱤᱫ ᱯᱞᱟᱥ ᱵᱷᱳᱴ ᱡᱩᱢᱤᱫ ᱥᱚᱢᱟᱱ ᱡᱤᱛᱠᱟᱹᱨ᱾ ᱡᱤᱛᱠᱟᱹᱨ ᱫᱚ ᱪᱮᱫ ᱨᱮᱱᱟᱜ ᱡᱤᱛᱠᱟᱹᱨ? ᱪᱮᱫ ᱡᱩᱲᱩ ᱵᱚᱱ ᱧᱟᱢᱟ? ᱟᱹᱰᱤ ᱥᱚᱢᱚᱭ ᱨᱮ ᱢᱟᱱᱚᱛᱟᱱ ᱥᱟᱞᱠᱷᱟᱱ ᱢᱩᱨᱢᱩ ᱜᱚᱢᱠᱮᱭ ᱞᱟᱹᱭ ᱯᱟᱥᱱᱟᱣ ᱟᱠᱟᱫᱟ, ᱥᱮᱵᱚᱱ ᱟᱸᱡᱚᱢ ᱟᱠᱟᱫᱟ, ᱚᱱᱟ ᱫᱚᱵᱚᱱ ᱵᱟᱲᱟᱭᱟ᱾ ᱦᱟᱥᱟ, ᱵᱷᱟᱥᱟ, ᱡᱟᱹᱛᱤ, ᱫᱷᱚᱨᱚᱢ, ᱪᱟᱥ ᱟᱵᱟᱫ, ᱨᱳᱡᱽᱜᱟᱨ, ᱱᱚᱜᱼᱚ ᱱᱚᱝᱠᱟᱱ ᱟᱭᱢᱟ ᱫᱟᱹᱵᱤ ᱥᱟᱢᱟᱝ ᱨᱮ ᱫᱚᱦᱚ ᱠᱟᱛᱮ ᱟᱡ ᱦᱩᱭᱩᱜ ᱠᱟᱱᱟ ᱯᱚᱞᱤᱴᱤᱠᱮᱞ ᱨᱮᱱᱟᱜ ᱠᱟᱛᱷᱟᱭ ᱞᱟᱹᱭᱫᱟ᱾ ᱯᱚᱞᱤᱴᱤᱠᱮᱞ ᱨᱮᱱᱟᱜ ᱠᱟᱛᱷᱟ ᱱᱤᱛᱚᱜ ᱜᱮ ᱞᱟᱹᱭᱫᱟᱭ ᱢᱟᱱᱚᱛᱟᱱ ᱥᱟᱞᱠᱷᱟᱱ ᱢᱩᱨᱢᱩ ᱜᱚᱢᱠᱮ, ᱱᱚᱣᱟ ᱫᱚ ᱵᱟᱝ᱾ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱛᱮᱦᱮᱧ 30-40 ᱵᱚᱪᱷᱚᱨ ᱫᱷᱚᱨᱮ ᱱᱚᱣᱟ ᱯᱚᱞᱤᱴᱤᱠᱮᱞ ᱨᱮᱱᱟᱜ ᱠᱟᱛᱷᱟᱭ ᱞᱟᱹᱭ ᱟᱹᱜᱩᱭᱮᱫᱟ, ᱨᱟᱡᱽᱱᱤᱛᱤ ᱨᱮᱱᱟᱜ ᱠᱟᱛᱷᱟᱭ ᱞᱟᱹᱭ ᱟᱹᱜᱩᱭᱮᱫᱟ᱾ ᱩᱱ ᱠᱷᱚᱱ ᱜᱮ ᱱᱚᱱ ᱯᱚᱞᱤᱴᱤᱠᱮᱞ ᱨᱮᱱᱟᱜ ᱠᱟᱛᱷᱟ ᱫᱚᱭ ᱵᱤᱨᱳᱫ ᱟᱹᱜᱩᱭᱮᱫᱟ᱾ ᱟᱯᱮ ᱥᱟᱱᱟᱢ ᱠᱚᱜᱮ ᱯᱮ ᱵᱟᱲᱟᱭ ᱛᱟᱵᱚᱱᱟ, ᱵᱤᱡᱮᱯᱤ ᱨᱮᱱ ᱵᱟᱨ ᱫᱷᱟᱣ ᱥᱚᱝᱥᱚᱫ ᱦᱚᱸᱭ ᱱᱤᱨᱵᱟᱪᱤᱛᱚ ᱟᱠᱟᱱᱟ᱾ ᱡᱚᱫᱤᱭᱳ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱟᱡᱟᱜ ᱛᱤ ᱛᱮ ᱛᱮᱭᱟᱨ ᱨᱟᱠᱟᱵ ᱟᱠᱟᱱ ᱡᱮᱰᱤᱯᱤ ᱯᱟᱨᱴᱤᱭᱟᱜ ᱱᱮᱛᱨᱤᱛᱛᱚ ᱛᱮ ᱮᱢᱯᱤ ᱞᱮᱠᱟᱛᱮ ᱥᱮ ᱮᱢᱮᱞᱮ ᱞᱮᱠᱟᱛᱮ ᱛᱤᱥ ᱦᱚᱸ ᱵᱟᱭ ᱱᱤᱨᱵᱟᱪᱤᱛᱚ ᱟᱠᱟᱱᱟ, ᱥᱮ ᱵᱮᱠᱛᱤᱜᱚᱛᱚ ᱨᱟᱡᱽᱱᱳᱭᱛᱤᱠ ᱡᱳᱜᱽᱜᱚᱛᱟ ᱫᱚᱠᱠᱷᱚᱛᱟ ᱛᱟᱞᱟᱛᱮ ᱟᱡᱟᱜ ᱵᱮᱠᱛᱤᱜᱚᱛᱚ ᱯᱨᱚᱪᱮᱥᱴᱟ ᱛᱮ ᱛᱤᱥ ᱦᱚᱸ ᱥᱚᱝᱥᱚᱫᱤᱭᱚ ᱵᱮᱵᱚᱥᱛᱷᱟ ᱨᱮ ᱱᱤᱨᱵᱟᱪᱤᱛᱚ ᱡᱟᱭᱜᱟ ᱨᱮᱫᱚ ᱵᱟᱭ ᱪᱟᱞᱟᱣ ᱫᱟᱲᱮ ᱟᱠᱟᱫᱟ᱾ ᱵᱟᱨ ᱫᱷᱟᱣ ᱮᱢᱯᱤ ᱞᱮᱠᱟᱛᱮ ᱱᱤᱨᱵᱟᱪᱤᱛᱚ ᱟᱠᱟᱱᱟ, ᱚᱱᱟ ᱦᱚᱸ ᱵᱤᱡᱮᱯᱤᱭᱟᱜ ᱫᱟᱭᱟ ᱫᱩᱞᱟᱹᱲ ᱛᱮ᱾ ᱟᱫᱚ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱡᱟᱦᱟᱸ ᱨᱟᱡᱽᱱᱤᱛᱤ ᱨᱮᱱᱟᱜ ᱠᱟᱛᱷᱟᱭ ᱞᱟᱹᱭᱫᱟ ᱡᱮ ᱟᱵᱚᱣᱟᱜ ᱵᱷᱟᱨᱚᱛᱵᱚᱨᱥᱚ ᱫᱚ ᱜᱚᱱᱚᱛᱟᱱᱛᱨᱤᱠ ᱨᱟᱥᱴᱨᱚ ᱠᱟᱱᱟ, ᱱᱚᱣᱟ ᱜᱚᱱᱚᱛᱟᱱᱛᱨᱤᱠ ᱫᱤᱥᱚᱢ ᱨᱮ ᱨᱟᱡᱽᱱᱤᱛᱤ ᱛᱟᱞᱟ ᱛᱮᱜᱮ ᱦᱩᱸᱰᱟᱹ ᱧᱟᱢᱚᱜᱼᱟ, ᱨᱟᱡᱽᱱᱤᱛᱤ ᱛᱟᱞᱟ ᱛᱮᱜᱮ ᱡᱩᱲᱩ ᱧᱟᱢᱚᱜᱼᱟ, ᱟᱨ ᱨᱟᱡᱽᱱᱤᱛᱤ ᱛᱟᱞᱟ ᱛᱮᱜᱮ ᱜᱚᱴᱟ ᱫᱤᱥᱚᱢ ᱪᱟᱞᱟᱜ ᱠᱟᱱᱟ᱾ ᱱᱚᱜᱼᱚ ᱱᱚᱣᱟ ᱠᱟᱛᱷᱟ ᱥᱚᱸᱜᱮ ᱫᱚ ᱤᱧ ᱢᱤᱫ ᱢᱚᱛ ᱜᱮ ᱦᱤᱱᱟᱹᱧᱟ᱾ ᱥᱩᱫᱷᱩ ᱤᱱᱟᱹ ᱴᱩᱠᱩᱱ ᱜᱮ ᱵᱟᱝ, ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱨᱟᱡᱽᱱᱤᱛᱤ ᱠᱷᱟᱹᱛᱤᱨ ᱟᱹᱰᱤ ᱟᱢᱫᱟ ᱫᱟᱹᱵᱤ ᱥᱟᱢᱟᱝ ᱨᱮ ᱫᱚᱦᱚ ᱟᱠᱟᱫᱟᱭ, ᱡᱟᱦᱟᱸ ᱫᱟᱹᱵᱤ ᱠᱚᱫᱚ ᱠᱤᱪᱷᱩ ᱠᱷᱚᱱ ᱢᱟᱲᱟᱝ ᱨᱤᱧ ᱞᱟᱹᱭ ᱤᱫᱤ ᱟᱠᱟᱫᱟ, ᱚᱱᱟ ᱫᱟᱹᱵᱤ ᱠᱚᱫᱚ ᱡᱚᱛᱷᱟᱛ ᱜᱮᱭᱟ᱾ ᱢᱮᱱᱠᱷᱟᱱ ᱥᱟᱹᱨᱤᱭᱟᱜ ᱫᱚ ᱥᱟᱹᱨᱤ ᱜᱮᱵᱚᱱ ᱞᱟᱹᱭᱟ᱾ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱡᱟᱦᱟᱸ ᱫᱟᱹᱵᱤ ᱠᱚ ᱥᱟᱢᱟᱝ ᱨᱮ ᱫᱚᱦᱚ ᱠᱟᱛᱮ ᱨᱟᱡᱽᱟᱹᱨᱤ ᱨᱮᱱᱟᱜ ᱠᱟᱛᱷᱟᱭ ᱞᱟᱹᱭᱫᱟ, ᱱᱚᱜᱼᱚ ᱱᱚᱣᱟ ᱫᱟᱹᱵᱤ ᱠᱚᱫᱚ ᱵᱟᱹᱲᱤᱡ ᱫᱟᱹᱵᱤ ᱠᱟᱱᱟ, ᱱᱚᱜᱼᱚ ᱱᱚᱣᱟ ᱠᱟᱛᱷᱟ ᱫᱚ ᱵᱟᱵᱚᱱ ᱞᱟᱹᱭ ᱫᱟᱲᱮᱭᱟᱜᱼᱟ᱾ ᱟᱨ ᱨᱟᱡᱽᱱᱤᱛᱤ ᱛᱟᱞᱟ ᱛᱮᱜᱮ ᱟᱵᱚᱣᱟᱜ ᱫᱤᱥᱚᱢ ᱪᱟᱞᱟᱜ ᱠᱟᱱᱟ, ᱱᱤᱭᱟᱹ ᱠᱟᱛᱷᱟ ᱦᱚᱸ ᱵᱟᱵᱚᱱ ᱚᱥᱤᱠᱟᱹᱨ ᱫᱟᱲᱮᱭᱟᱜᱼᱟ᱾ ᱟᱵᱚ ᱥᱟᱱᱟᱢ ᱠᱚᱜᱮ ᱵᱚᱱ ᱵᱟᱲᱟᱭᱟ, ᱠᱩᱸᱡᱟᱹᱜ ᱦᱚᱸ ᱢᱟᱡᱷᱮ ᱢᱚᱫᱽᱫᱷᱮ ᱩᱭᱦᱟᱹᱨ ᱵᱷᱟᱵᱽᱱᱟ ᱦᱤᱡᱩᱜᱼᱟ ᱡᱮ ᱥᱚᱡᱷᱮ ᱛᱮ ᱡᱩᱫᱤᱧ ᱜᱤᱛᱤᱡ ᱫᱟᱲᱮᱭᱟᱜᱼᱟ᱾ ᱢᱮᱱᱠᱷᱟᱱ ᱫᱩᱠ ᱨᱮᱱᱟᱜ ᱠᱟᱛᱷᱟ, ᱠᱩᱸᱡᱟᱹ ᱛᱚ ᱟᱨ ᱥᱚᱡᱷᱮ ᱛᱮᱫᱚ ᱵᱟᱭ ᱜᱤᱛᱤᱡ ᱫᱟᱲᱮᱭᱟᱜᱼᱟ, ᱠᱟᱨᱚᱱ ᱜᱤᱛᱤᱡ ᱞᱮᱠᱟᱱ ᱚᱱᱠᱟᱱ ᱥᱩᱡᱳᱜᱽ ᱜᱮ ᱵᱟᱹᱱᱩᱜ ᱟᱱ ᱛᱟᱭᱟ᱾ ᱫᱮᱞᱟ ᱮᱱᱠᱷᱟᱱ ᱨᱟᱡᱽᱱᱤᱛᱤ ᱠᱷᱟᱹᱛᱤᱨ ᱟᱨ ᱪᱮᱫ ᱠᱚᱭ ᱞᱟᱹᱭ ᱠᱮᱫᱟ ᱢᱟᱱᱚᱛᱟᱱ ᱥᱟᱞᱠᱷᱟᱱ ᱢᱩᱨᱢᱩ ᱜᱚᱢᱠᱮ, ᱚᱱᱟ ᱠᱟᱛᱷᱟ ᱫᱚ ᱢᱟᱱᱚᱛᱟᱱ ᱥᱟᱞᱠᱷᱟᱱ ᱢᱩᱨᱢᱩ ᱜᱚᱢᱠᱮᱭᱟᱜ ᱢᱚᱪᱟ ᱠᱷᱚᱱ ᱜᱮ ᱱᱤᱛ ᱫᱚ ᱟᱨᱦᱚᱸ ᱵᱚᱱ ᱟᱸᱡᱚᱢ ᱞᱮᱜᱮ᱾ ᱱᱩᱭ ᱴᱷᱮᱱ ᱥᱟᱦᱚᱥ ᱢᱮᱱᱟᱜᱼᱟ, ᱟᱯᱮ ᱴᱷᱮᱱ ᱫᱚ ᱥᱟᱦᱚᱥ ᱩᱱᱟᱹᱜ ᱵᱟᱹᱱᱩᱜᱼᱟ᱾ ᱮᱠᱞᱟ ᱦᱚᱸ ᱤᱧ ᱵᱟᱰᱟᱭ ᱱᱚᱣᱟᱧ ᱡᱤᱣᱤᱫ ᱨᱩᱣᱟᱹᱲ ᱫᱟᱲᱮᱭᱟᱜᱼᱟ᱾ ᱥᱟᱞᱠᱷᱟᱱ ᱢᱩᱨᱢᱩ ᱪᱮᱫᱟᱜ ᱵᱟᱹᱠᱤ ᱠᱷᱚᱡ ᱮ ᱵᱤᱥᱤᱥᱴᱚ ᱜᱮᱭᱟ, ᱚᱱᱟ ᱠᱟᱛᱷᱟ ᱟᱯᱮ ᱟᱨᱦᱚᱸ ᱜᱟᱹᱦᱤᱨ ᱛᱮ ᱵᱩᱡᱷᱟᱹᱣ ᱫᱚᱨᱠᱟᱨ ᱡᱮ ᱱᱚᱣᱟ ᱟᱹᱫᱤᱵᱟᱹᱥᱤ ᱥᱚᱢᱟᱡᱽ ᱜᱚᱡ ᱥᱚᱢᱟᱡᱽ, ᱡᱮᱛᱮ ᱟᱹᱛᱩ ᱜᱚᱡ ᱜᱮᱭᱟ, ᱚᱱᱟ ᱡᱤᱣᱤᱫ ᱨᱩᱣᱟᱹᱲ ᱨᱮ ᱟᱸᱡᱚᱢ ᱠᱮᱫ ᱛᱟᱭᱟᱵᱚᱱ ᱢᱟᱱᱚᱛᱟᱱ ᱥᱟᱞᱠᱷᱟᱱ ᱢᱩᱨᱢᱩ ᱜᱚᱢᱠᱮᱭᱟᱜ ᱠᱟᱛᱷᱟ᱾ ᱥᱩᱫᱷᱩ ᱵᱷᱟᱨᱚᱛᱵᱚᱨᱥᱚ ᱨᱮᱜᱮ ᱵᱟᱝ, ᱫᱷᱟᱹᱨᱛᱤ ᱡᱟᱠᱟᱛ ᱨᱮ ᱡᱟᱦᱟᱸ ᱛᱤᱱᱟᱹᱜ ᱜᱟᱱ ᱥᱟᱢᱟᱡᱤᱠ ᱟᱱᱫᱳᱞᱚᱱ ᱨᱮ ᱥᱮ ᱥᱟᱢᱟᱡᱤᱠ ᱥᱚᱝᱜᱚᱴᱷᱚᱱ ᱛᱟᱞᱟᱨᱮ ᱟᱹᱭᱩᱨᱤᱭᱟᱹ ᱠᱚ ᱦᱮᱱᱟᱜ ᱠᱚᱣᱟ, ᱥᱟᱱᱟᱢ ᱠᱚ ᱠᱷᱚᱱ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱫᱚ ᱵᱤᱥᱤᱥᱴᱚ ᱜᱮᱭᱟᱭ ᱥᱮ ᱵᱷᱮᱜᱟᱨ ᱜᱮᱭᱟᱭ, ᱱᱚᱜᱼᱚ ᱱᱚᱣᱟ ᱠᱟᱛᱷᱟ ᱟᱡᱟᱜ ᱠᱟᱛᱷᱟ ᱞᱟᱹᱭ ᱛᱟᱞᱟᱛᱮ ᱟᱵᱚ ᱴᱷᱮᱱᱮ ᱥᱚᱫᱚᱨ ᱠᱮᱫᱟ᱾ ᱟᱨ ᱚᱱᱟᱜᱮ ᱜᱚᱴᱟ ᱫᱤᱥᱚᱢ ᱨᱮᱱ ᱥᱮ ᱜᱚᱴᱟ ᱫᱷᱟᱹᱨᱛᱤ ᱡᱟᱠᱟᱛ ᱨᱮᱱ ᱢᱟᱹᱱᱢᱤ ᱠᱚᱴᱷᱮᱱ ᱱᱚᱜᱼᱚ ᱱᱚᱣᱟ ᱠᱟᱛᱷᱟᱭ ᱯᱟᱥᱱᱟᱣ ᱮᱫᱟ᱾ ᱟᱡᱟᱜ ᱯᱟᱹᱛᱭᱟᱹᱣ ᱦᱮᱱᱟᱜ ᱟᱱ ᱛᱟᱭᱟ, ᱟᱡᱟᱜ ᱫᱟᱲᱮ ᱦᱮᱱᱟᱜ ᱟᱱ ᱛᱟᱭᱟ, ᱟᱡᱟᱜ ᱥᱟᱦᱚᱥ ᱦᱮᱱᱟᱜ ᱟᱱ ᱛᱟᱭᱟ᱾ ᱡᱩᱫᱤ ᱚᱠᱚᱭ ᱜᱮ ᱵᱟᱠᱚ ᱜᱚᱲᱚᱣᱟᱭᱟ, ᱟᱡ ᱮᱠᱞᱟ ᱛᱮᱜᱮ ᱜᱚᱡ ᱟᱠᱟᱱ ᱥᱟᱱᱛᱟᱲ ᱥᱚᱢᱟᱡᱽ ᱥᱮ ᱟᱹᱫᱤᱵᱟᱹᱥᱤ ᱥᱚᱢᱟᱡᱽ ᱵᱮᱨᱮᱫ ᱨᱟᱠᱟᱵ ᱫᱟᱲᱮᱭᱟᱜᱼᱟᱭ᱾ ᱟᱨ ᱱᱚᱜᱼᱚ ᱱᱚᱝᱠᱟᱱ ᱥᱟᱦᱚᱥ ᱦᱮᱱᱟᱜ ᱛᱮᱜᱮ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱫᱚ ᱯᱚᱞᱤᱴᱤᱠᱮᱞ ᱨᱮ ᱥᱮ ᱨᱟᱡᱽᱱᱤᱛᱤ ᱨᱮ ᱞᱮᱛᱟᱲ ᱜᱮ ᱦᱮᱱᱟᱭᱟ, ᱵᱟᱭ ᱞᱟᱸᱜᱟᱜ ᱠᱟᱱᱟ᱾ ᱫᱤᱱᱟᱹᱢ ᱜᱮ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱫᱚ ᱨᱟᱡᱽᱱᱤᱛᱤ ᱨᱮᱱᱟᱜ ᱠᱟᱛᱷᱟ ᱜᱚᱴᱟ ᱫᱷᱟᱹᱨᱛᱤ ᱡᱟᱠᱟᱛ ᱨᱮᱜᱮ ᱵᱟᱝ, ᱜᱚᱴᱟ ᱡᱮᱜᱮᱛ ᱡᱟᱠᱟᱛ ᱨᱮᱭ ᱯᱟᱥᱱᱟᱣ ᱟᱹᱜᱩᱭᱮᱫᱟ᱾ ᱟᱵᱚ ᱵᱷᱟᱨᱚᱛᱵᱚᱨᱥᱚ ᱨᱮ ᱥᱮ ᱡᱮᱜᱮᱛ ᱡᱟᱠᱟᱛ ᱨᱮ ᱡᱟᱦᱟᱸ ᱛᱤᱱᱟᱹᱜ ᱥᱟᱢᱟᱡᱤᱠ ᱥᱚᱝᱜᱚᱴᱷᱚᱱ ᱦᱮᱱᱟᱜᱼᱟ ᱟᱨ ᱚᱱᱟ ᱨᱮᱱ ᱟᱹᱭᱩᱨᱤᱭᱟᱹ ᱦᱮᱱᱟᱜ ᱠᱚᱣᱟ, ᱟᱵᱚ ᱥᱟᱱᱛᱟᱲ ᱟᱹᱫᱤᱵᱟᱹᱥᱤ ᱠᱚ ᱛᱟᱞᱟᱨᱮ ᱡᱟᱦᱟᱸ ᱛᱤᱱᱟᱹᱜ ᱪᱟᱹᱠᱨᱤ ᱡᱤᱵᱤ ᱦᱮᱱᱟᱜ ᱠᱚᱣᱟ, ᱢᱟᱪᱮᱫ ᱦᱮᱱᱟᱜ ᱠᱚᱣᱟ, ᱩᱠᱤᱞ ᱦᱮᱱᱟᱜ ᱠᱚᱣᱟ, ᱯᱨᱚᱯᱷᱮᱥᱟᱨ ᱦᱮᱱᱟᱜ ᱠᱚᱣᱟ, ᱥᱟᱱᱟᱢ ᱠᱚ ᱠᱷᱚᱱ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱫᱚᱭ ᱵᱤᱥᱤᱥᱴᱚ ᱜᱮᱭᱟ, ᱵᱷᱮᱜᱟᱨ ᱜᱮᱭᱟᱭ᱾ ᱩᱱᱤᱭᱟᱜ ᱩᱭᱦᱟᱹᱨ ᱵᱷᱟᱵᱽᱱᱟ ᱫᱚ ᱜᱚᱡ ᱟᱠᱟᱱ ᱥᱟᱱᱛᱟᱲ ᱥᱚᱢᱟᱡᱽ ᱪᱤᱠᱟᱹᱛᱮ ᱟᱨᱚ ᱵᱟᱧᱪᱟᱣ ᱨᱩᱣᱟᱹᱲᱚᱜᱼᱟ, ᱱᱚᱜᱼᱚ ᱱᱚᱝᱠᱟᱱ ᱩᱭᱦᱟᱹᱨ ᱵᱷᱟᱵᱽᱱᱟ ᱛᱟᱭ᱾ ᱱᱚᱝᱠᱟᱱ ᱫᱤᱥ ᱦᱩᱫᱤᱥᱟᱱ ᱦᱚᱲ, ᱱᱚᱝᱠᱟᱱ ᱛᱮᱜᱤ ᱦᱚᱲ, ᱱᱚᱝᱠᱟᱱ ᱜᱮᱱᱤ ᱦᱚᱲ, ᱜᱚᱴᱟ ᱫᱷᱟᱹᱨᱛᱤ ᱡᱟᱠᱟᱛ ᱨᱮᱱ ᱡᱟᱦᱟᱸᱭ ᱵᱤᱥᱤᱥᱴᱚ ᱦᱚᱲ, ᱫᱤᱨᱜᱷᱚ ᱛᱮᱦᱮᱧ ᱦᱩᱭᱩᱜ ᱠᱟᱱᱟ 30-40ᱴᱤ ᱵᱚᱪᱷᱚᱨ ᱫᱷᱚᱨᱮ ᱨᱟᱡᱽᱟᱹᱨᱤ ᱨᱮᱱᱟᱜ ᱯᱨᱚᱪᱟᱨ ᱟᱹᱜᱩᱭᱮᱫᱟ᱾ ᱵᱟᱨ ᱫᱷᱟᱣ ᱨᱮᱱ ᱥᱚᱝᱥᱚᱫ ᱞᱮᱠᱟᱛᱮ ᱱᱤᱨᱵᱟᱪᱤᱛᱚ ᱞᱮᱱᱟ, ᱚᱱᱟ ᱦᱚᱸ ᱵᱤᱡᱮᱯᱤᱭᱟᱜ ᱫᱟᱭᱟ ᱫᱩᱞᱟᱹᱲ ᱛᱮ᱾ ᱢᱮᱱᱠᱷᱟᱱ ᱱᱤᱛ ᱫᱷᱟᱹᱵᱤᱡ ᱮᱠᱷᱚᱱᱳ ᱯᱚᱨᱡᱚᱱᱛᱚ ᱢᱤᱫᱴᱟᱝ ᱮᱢᱮᱞᱮ ᱥᱮ ᱮᱢᱯᱤ ᱜᱮ ᱵᱟᱝ᱾ ᱯᱨᱚᱫᱷᱟᱱ ᱯᱚᱫ ᱨᱮ ᱥᱮ ᱯᱚᱧᱪᱟᱭᱮᱛ ᱥᱚᱢᱤᱛᱤ ᱨᱮᱱ ᱥᱚᱵᱷᱟᱯᱚᱛᱤ ᱯᱚᱫ ᱨᱮ ᱥᱮ ᱡᱮᱞᱟ ᱯᱚᱨᱤᱥᱚᱫ ᱨᱮᱱ ᱥᱚᱵᱷᱟᱫᱷᱤᱯᱚᱛᱤ ᱯᱚᱫ ᱨᱮ ᱮᱠᱷᱚᱱᱳ ᱯᱚᱨᱡᱚᱱᱛᱚ ᱵᱟᱭ ᱱᱤᱨᱵᱟᱪᱤᱛᱚ ᱫᱟᱲᱮᱭᱟᱫᱟ ᱥᱮ ᱵᱟᱠᱚ ᱱᱤᱨᱵᱟᱪᱤᱛᱚ ᱞᱮᱫᱮᱭᱟ᱾ ᱱᱚᱣᱟ ᱜᱮ ᱦᱩᱭᱩᱜ ᱠᱟᱱᱟ ᱟᱭᱢᱟ ᱢᱟᱨᱟᱝ ᱫᱩᱠ ᱨᱮᱱᱟᱜ ᱠᱟᱛᱷᱟ᱾ ᱛᱮᱦᱮᱧ ᱫᱤᱨᱜᱷᱚ ᱵᱚᱪᱷᱚᱨ ᱫᱷᱟᱹᱵᱤᱡ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱜᱚᱡ ᱟᱠᱟᱱ ᱟᱹᱫᱤᱵᱟᱹᱥᱤ ᱥᱚᱢᱟᱡᱽ ᱵᱟᱧᱪᱟᱣ ᱨᱩᱣᱟᱹᱲ ᱞᱟᱹᱜᱤᱫ ᱟᱡᱟᱜ ᱨᱚᱲ, ᱟᱡᱟᱜ ᱱᱮᱦᱚᱨ ᱜᱚᱴᱟ ᱫᱤᱥᱚᱢ ᱨᱮᱱ ᱥᱟᱱᱛᱟᱲ ᱟᱹᱫᱤᱵᱟᱹᱥᱤ ᱠᱚᱴᱷᱮᱱ ᱞᱮᱛᱟᱲ ᱜᱮᱭ ᱫᱚᱦᱚ ᱤᱫᱤᱭᱮᱫᱟ᱾ ᱢᱮᱱᱠᱷᱟᱱ ᱫᱩᱠ ᱨᱮᱱᱟᱜ ᱠᱟᱛᱷᱟ ᱫᱚ ᱱᱤᱭᱟᱹ, ᱜᱚᱴᱟ ᱫᱤᱥᱚᱢ ᱨᱮᱱ ᱥᱟᱱᱛᱟᱲ ᱟᱹᱫᱤᱵᱟᱹᱥᱤ ᱠᱚ ᱢᱟᱱᱚᱛᱟᱱ ᱥᱟᱞᱠᱷᱟᱱ ᱢᱩᱨᱢᱩ ᱜᱚᱢᱠᱮᱭᱟᱜ ᱱᱚᱜᱼᱚ ᱱᱚᱣᱟ ᱱᱮᱦᱚᱨ ᱫᱚ ᱵᱟᱝ ᱵᱚᱱ ᱟᱸᱡᱚᱢ ᱮᱫᱟ᱾ ᱵᱟᱝ ᱤᱧ ᱵᱟᱲᱟᱭᱟ, ᱠᱩᱸᱡᱟᱹᱣᱟᱜ ᱥᱚᱡᱷᱮ ᱛᱮ ᱜᱤᱛᱤᱡ ᱨᱮᱱᱟᱜ ᱡᱟᱦᱟᱸ ᱥᱚᱠ, ᱱᱚᱜᱼᱚ ᱱᱚᱣᱟ ᱢᱮᱴᱟᱣ ᱛᱟᱞᱟᱛᱮ ᱜᱚᱡ ᱟᱠᱟᱱ ᱟᱹᱫᱤᱵᱟᱹᱥᱤ ᱥᱚᱢᱟᱡᱽ ᱵᱟᱧᱪᱟᱣ ᱨᱩᱣᱟᱹᱲᱚᱜᱼᱟ ᱥᱮ ᱠᱩᱸᱡᱟᱹᱣᱟᱜ ᱥᱚᱡᱷᱮ ᱛᱮ ᱜᱤᱛᱤᱡ ᱨᱮᱱᱟᱜ ᱥᱚᱠ ᱜᱮ ᱛᱟᱦᱮᱸ ᱤᱫᱤᱜᱼᱟ᱾ ᱡᱟᱦᱟᱸᱭ ᱠᱚ ᱦᱩᱫᱤᱥ ᱴᱤᱵᱷᱤ ᱯᱮ ᱧᱮᱞᱮᱫ ᱛᱟᱵᱚᱱᱟ, ᱦᱩᱫᱤᱥ ᱴᱤᱵᱷᱤ ᱨᱮᱱᱟᱜ ᱠᱚᱢᱮᱱᱴ ᱵᱚᱠᱥ ᱨᱮ ᱟᱯᱮᱭᱟᱜ ᱢᱚᱛᱟᱢᱚᱛ ᱚᱞ ᱠᱟᱛᱮ ᱵᱟᱲᱟᱭ ᱦᱚᱪᱚᱧ ᱛᱟᱵᱚᱱ ᱯᱮ᱾ ᱢᱟ ᱮᱱᱠᱷᱟᱡ ᱥᱟᱱᱟᱢ ᱠᱚᱜᱮ ᱡᱚᱦᱟᱨ᱾